ᱛᱚ ᱯᱷᱟᱭᱱᱟᱞᱤ ᱱᱤᱛᱚᱜ ᱫᱚ ᱵᱟᱹᱫᱤᱧ ᱥᱮᱴᱮᱨ ᱟᱠᱟᱱᱟ᱾ ᱱᱚᱜᱼᱚᱭ ᱛᱚᱨᱟ ᱩᱞ ᱟᱨ ᱤᱭᱟᱹ ᱟᱹᱲᱩ ᱟᱨ ᱠᱟᱨᱞᱟ ᱠᱟᱹᱡ ᱤᱧ ᱵᱷᱟᱡᱟ ᱧᱚᱜ ᱠᱟᱜᱼᱟ ᱟᱨ ᱩᱞ ᱟᱨ ᱞᱚᱞᱚ ᱫᱟᱠᱟ᱾ ᱛᱚ ᱥᱟᱱᱟᱢ ᱠᱚ ᱱᱤᱛᱚᱜ ᱫᱚ ᱡᱚᱛᱚᱣᱟᱜ ᱠᱟᱹᱢᱤᱧ ᱪᱟᱵᱟ ᱠᱮᱜᱼᱟ᱾ ᱛᱚ ᱵᱟᱹᱴᱤ ᱜᱟᱥᱟᱣ ᱤᱧ ᱪᱟᱞᱟᱣ ᱞᱮᱱ ᱛᱟᱦᱮᱸᱫ, ᱯᱩᱨᱟᱹ ᱡᱷᱚᱨᱚ ᱡᱷᱟᱹᱯᱩ ᱞᱚᱦᱚᱫ ᱪᱟᱵᱟᱭᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱚᱢᱮ ᱫᱟᱜᱮᱜᱼᱟ ᱟᱞᱮ ᱥᱮᱫ ᱢᱟ ᱥᱮᱛᱟᱜ ᱠᱷᱚᱱ᱾ ᱱᱚᱜᱼᱚᱭ ᱥᱟᱱᱟᱢ ᱠᱚ ᱥᱟᱹᱜᱩᱱ ᱥᱮᱛᱟᱜ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱤᱧ ᱵᱮᱨᱮᱫ ᱟᱠᱟᱱ ᱛᱟᱵᱚᱣᱟ, 4ᱴᱟ ᱦᱩᱭ ᱠᱟᱱᱟ ᱱᱟᱦᱟᱜ, ᱱᱤᱛᱚᱜ ᱜᱤᱧ ᱵᱮᱨᱮᱫ ᱜᱚᱫ ᱟᱠᱟᱱᱟ᱾ ᱟᱨ ᱟᱹᱨᱩᱵ ᱦᱩᱛᱩᱢ ᱯᱷᱟᱨᱪᱟ ᱵᱟᱲᱟ ᱠᱟᱛᱮ ᱱᱟᱦᱟᱜ ᱱᱤᱛᱚᱜ ᱫᱟᱠᱟ ᱱᱟᱦᱟᱜ ᱤᱧ ᱪᱚᱸᱫᱟ ᱞᱟᱜᱟᱫ᱾ ᱟᱨ ᱛᱮᱦᱮᱧ ᱫᱚ ᱟᱬᱜᱟᱛ ᱧᱚᱜ ᱨᱤᱧ ᱵᱮᱨᱮᱫ ᱟᱠᱟᱱᱟ᱾ ᱛᱚ ᱱᱤᱛᱚᱜ ᱫᱚ ᱱᱟᱦᱟᱜ ᱪᱩᱞᱦᱟᱹ ᱠᱚᱧ ᱪᱷᱚᱸᱪ ᱧᱚᱜ ᱞᱟᱜᱟᱫ ᱱᱟᱦᱟᱜ, ᱱᱚᱰᱮ ᱯᱮ ᱧᱮᱞ ᱫᱟᱲᱮᱭᱟᱜ ᱠᱟᱱᱟ᱾ ᱱᱤᱛᱚᱜ ᱫᱚ ᱱᱟᱦᱟᱜ ᱪᱩᱞᱦᱟᱹ ᱠᱟᱹᱴᱤᱡ ᱤᱧ ᱞᱩᱸᱰᱟᱹ ᱧᱚᱜ ᱞᱟᱜ ᱞᱮᱜᱮ ᱱᱟᱦᱟᱜ᱾ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱯᱩᱨᱟᱹ ᱦᱮᱲᱦᱮᱫ ᱠᱟᱹᱢᱤ ᱠᱚ ᱱᱟᱦᱟᱜ ᱪᱟᱹᱞᱩ ᱟᱠᱟᱱᱟ, ᱡᱳᱨᱥᱳᱨ ᱪᱷᱩᱴᱟᱹᱣ ᱦᱩᱭ ᱠᱟᱱᱟ᱾ ᱟᱹᱣᱨᱤ ᱯᱩᱨᱟᱹᱣ ᱦᱩᱭᱩᱜᱼᱟ, ᱛᱤᱱᱟᱹᱜ ᱵᱟᱨᱭᱟ ᱵᱟᱹᱫᱽ ᱜᱮ ᱱᱟᱦᱟᱜ ᱞᱤᱧ ᱦᱮᱲᱦᱮᱫ ᱟᱹᱜᱩ ᱧᱚᱜ ᱠᱟᱜᱼᱟ, ᱟᱨ ᱢᱮᱱᱟᱜ ᱜᱮᱭᱟ ᱵᱟᱹᱫᱽ᱾ ᱟᱨ ᱛᱚ ᱥᱟᱱᱟᱢ ᱠᱚ ᱱᱤᱛᱚᱜ ᱫᱚ ᱱᱟᱦᱟᱜ ᱤᱧ ᱞᱩᱸᱰᱟᱹ ᱦᱩᱭ ᱠᱟᱜᱼᱟ, ᱟᱫᱚ ᱛᱚᱨᱚᱡ ᱠᱟᱹᱴᱤᱡ ᱤᱧ ᱚᱰᱚᱠᱮᱜᱼᱟ, ᱱᱚᱣᱟ ᱯᱮ ᱧᱮᱞ ᱫᱟᱲᱮᱭᱟᱜ ᱠᱟᱱᱟ᱾ ᱛᱚᱨᱚᱡ ᱱᱚᱰᱮ ᱯᱮᱨᱮᱡ ᱟᱠᱟᱱᱟ ᱥᱮ, ᱮᱱᱠᱷᱟᱱ ᱥᱮᱸᱜᱮᱞ ᱞᱤᱧ ᱡᱩᱞ ᱞᱮᱠᱷᱟᱱ ᱱᱟᱜ ᱤᱭᱟᱹᱜᱼᱟ᱾ ᱟᱝᱜᱽᱨᱟ ᱫᱚ ᱢᱮᱱᱟᱜ ᱜᱮᱭᱟ, ᱵᱟᱯᱮ ᱧᱮᱞ ᱫᱟᱲᱮᱭᱟᱜ ᱠᱟᱱᱟ᱾ ᱦᱚᱞᱟ ᱟᱹᱭᱩᱵ ᱤᱧ ᱡᱩᱞ ᱞᱮᱫ ᱛᱟᱦᱮᱸᱫ᱾ ᱟᱨ ᱥᱮᱸᱜᱮᱞ ᱯᱩᱨᱟᱹᱧ ᱥᱟᱞᱜᱟᱣ ᱠᱮᱫ ᱛᱟᱵᱚᱱᱟ᱾ ᱱᱤᱛᱚᱜ ᱫᱚ ᱰᱮᱠᱪᱤᱧ ᱟᱹᱜᱩᱭᱟ, ᱰᱟᱭᱨᱮᱠᱴ ᱢᱤᱫ ᱫᱮᱠᱷᱟ ᱨᱮ ᱪᱟᱣᱞᱮᱧ ᱟᱹᱨᱩᱵᱟ ᱟᱨ ᱪᱟᱣᱞᱮ ᱠᱚ ᱫᱟᱜ ᱠᱚ ᱢᱤᱫ ᱫᱮᱠᱷᱟ ᱨᱤᱧ ᱪᱚᱸᱫᱟᱭᱟ᱾ ᱟᱨ ᱨᱚᱲ ᱯᱟᱞᱮ ᱵᱟᱝ ᱟᱸᱡᱚᱢᱚᱜ ᱠᱟᱱ ᱛᱤᱧᱟᱹ ᱩᱱᱟᱹᱜ ᱡᱳᱨ, ᱪᱮᱫᱟᱜ ᱥᱮ ᱱᱤᱛᱚᱜ ᱜᱤᱧ ᱵᱮᱨᱮᱫ ᱟᱠᱟᱱᱟ ᱥᱮ, ᱩᱱᱟᱹᱜ ᱡᱳᱨ ᱵᱟᱹᱧ ᱨᱚᱲ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱯᱟᱞᱮ ᱵᱟᱝ ᱟᱸᱡᱚᱢᱚᱜ ᱠᱟᱱᱟ ᱱᱟᱦᱟᱜ, ᱯᱟᱞᱮ ᱚᱱᱠᱟᱧ ᱵᱩᱡᱷᱟᱹᱣᱮᱫᱼᱟ᱾ ᱟᱨ ᱱᱤᱛᱚᱜ ᱫᱚ ᱱᱟᱦᱟᱜ ᱪᱟᱣᱞᱮᱧ ᱚᱰᱚᱠ ᱟᱹᱜᱩ ᱠᱟᱜᱼᱟ᱾ ᱪᱟᱣᱞᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱚᱱᱟᱧ ᱟᱹᱨᱩᱵ ᱯᱷᱟᱨᱪᱟ ᱟᱹᱜᱩᱭᱟ᱾ ᱱᱚᱜᱼᱚᱭ ᱛᱚᱨᱟ ᱟᱞᱮ ᱫᱚ ᱠᱚᱱᱴᱨᱳᱞ ᱪᱟᱣᱞᱮ ᱜᱮᱞᱮ ᱡᱚᱢᱮᱜᱼᱟ, ᱚᱲᱟᱜ ᱪᱟᱣᱞᱮ ᱠᱚ ᱵᱟᱝᱟ᱾ ᱟᱹᱣᱨᱤ ᱯᱮᱥᱟᱜ ᱟᱹᱜᱩᱭᱟ, ᱟᱯᱮ ᱫᱟᱫᱟ ᱯᱮᱥᱟᱜ ᱟᱹᱜᱩᱭᱮᱫᱼᱟ ᱱᱟᱦᱟᱜ᱾ ᱟᱨ ᱠᱟᱴ ᱪᱟᱣᱞᱮ ᱜᱮ ᱡᱚᱢ ᱦᱟᱛᱟᱲ ᱦᱩᱭᱩᱜ ᱠᱟᱱᱟ᱾ ᱞᱩᱛᱩᱨ ᱠᱚ ᱫᱚᱢᱮ ᱵᱚᱦᱚᱜ ᱠᱟᱱᱟ᱾ ᱥᱟᱱᱟᱢ ᱠᱚ ᱱᱤᱛᱚᱜ ᱫᱚ ᱱᱟᱦᱟᱜ ᱫᱟᱠᱟ ᱦᱚᱸᱧ ᱪᱚᱸᱫᱟ ᱦᱩᱭ ᱠᱟᱜᱼᱟ᱾ ᱟᱨ ᱱᱚᱰᱮᱧ ᱵᱮᱨᱮᱫ ᱮᱱᱠᱷᱟᱱ ᱰᱩᱢᱤᱧ ᱡᱩᱞ ᱠᱮᱫ ᱠᱷᱟᱱ ᱱᱩᱠᱩ ᱥᱤᱢ ᱦᱚᱸ ᱜᱚᱴᱟ ᱠᱚ ᱫᱟᱬᱟ ᱠᱮᱜᱼᱟ᱾ ᱟᱨ ᱠᱟᱹᱴᱤᱡ ᱤᱧ ᱱᱩᱠᱩ ᱠᱚᱨᱮ ᱡᱚᱢᱟᱜ ᱤᱧ ᱮᱢ ᱧᱚᱜ ᱟᱠᱚ ᱞᱮᱜᱮ, ᱪᱟᱣᱞᱮ ᱱᱤᱛ ᱜᱤᱧ ᱮᱢᱟ ᱠᱚ ᱞᱮᱜᱮ᱾ ᱜᱚᱴᱟ ᱠᱚ ᱤᱡ ᱯᱮᱨᱮᱡ ᱪᱟᱵᱟ ᱠᱮᱜᱼᱟ᱾ ᱟᱨ ᱱᱟᱦᱟᱜ ᱛᱤᱱᱟᱹᱜ ᱟᱠᱚ ᱥᱮᱱᱤᱧ ᱫᱮᱠᱷᱟᱣ ᱟᱯᱮ ᱠᱟᱱᱟ, ᱵᱟᱨᱭᱟ ᱯᱮᱭᱟ ᱛᱟᱞᱮ ᱛᱩᱭᱩ ᱛᱩᱭᱩ᱾ ᱱᱤᱛᱚᱜ ᱫᱚ ᱱᱟᱦᱟᱜ ᱤᱧ ᱮᱢ ᱦᱩᱭᱩᱜ ᱠᱚᱣᱟ, ᱛᱚ ᱧᱮᱞ ᱦᱚᱪᱚ ᱯᱮ ᱛᱚᱵᱮ ᱛᱤᱱᱟᱹᱜ ᱟᱠᱚ ᱥᱤᱢ ᱱᱟᱦᱟᱜ, ᱛᱤᱱᱟᱹᱜ, ᱵᱟᱨᱭᱟ ᱯᱮᱭᱟ ᱜᱮ, ᱵᱟᱨᱭᱟ ᱯᱮᱭᱟ ᱟᱠᱚ᱾ ᱱᱩᱠᱩ ᱯᱮ ᱧᱮᱞ ᱫᱟᱲᱮᱭᱟᱠᱚ ᱠᱟᱱᱟ ᱠᱚ ᱡᱚᱢᱮᱜᱼᱟ᱾ ᱤᱧ ᱫᱟᱠᱟᱧ ᱪᱚᱸᱫᱟ ᱟᱠᱟᱫᱼᱟ, ᱵᱷᱟᱹᱵᱤ ᱠᱮᱫ ᱟᱹᱧ ᱫᱟᱠᱟ ᱢᱟᱧ ᱪᱚᱸᱫᱟ ᱟᱠᱟᱫᱼᱟ, ᱱᱚᱰᱮ ᱠᱷᱟᱹᱞᱤ ᱵᱮᱠᱟᱨᱤᱧ ᱦᱚᱨᱦᱚ ᱠᱟᱜᱼᱟ, ᱪᱮᱫ ᱤᱧ ᱪᱤᱠᱟᱹᱭᱟ? ᱟᱫᱚᱧ ᱢᱮᱱᱮᱫᱼᱟ, ᱠᱷᱟᱹᱞᱤ ᱵᱮᱠᱟᱨ ᱪᱮᱫ ᱤᱧ ᱫᱩᱲᱩᱵ ᱠᱚᱜᱼᱟ, ᱚᱱᱟ ᱤᱧ ᱩᱛᱩᱭᱟ ᱱᱟᱦᱟᱜ᱾ ᱠᱟᱨᱞᱟ ᱦᱟᱸᱜ ᱤᱧ ᱵᱷᱟᱡᱟᱭᱟ᱾ ᱦᱚᱞᱟ ᱟᱯᱮ ᱫᱟᱫᱟᱧ ᱞᱟᱹᱭᱟᱫᱮ ᱛᱟᱦᱮᱱᱟ, ᱟᱹᱞᱩ ᱟᱹᱜᱩ, ᱟᱹᱞᱩ ᱦᱚᱸ ᱵᱟᱭ ᱟᱹᱜᱩ ᱞᱮᱫᱟ᱾ ᱠᱟᱨᱞᱟ ᱦᱟᱸᱜ ᱤᱧ ᱵᱷᱟᱡᱟᱭᱟ ᱱᱟᱦᱟᱜ᱾ ᱚᱱᱟᱜᱮ ᱠᱟᱹᱴᱤᱡ ᱱᱤᱛᱚᱜ ᱫᱚ ᱥᱮᱸᱜᱮᱞ ᱡᱩᱞ ᱡᱩᱞᱤᱧ ᱜᱮᱫ ᱞᱮᱜᱮ, ᱫᱟᱠᱟ ᱪᱚᱸᱫᱟ ᱪᱚᱸᱫᱟ᱾ ᱱᱚᱛᱮ ᱫᱟᱠᱟ ᱦᱚᱸ ᱥᱮᱸᱜᱮᱞ ᱦᱚᱸᱧ ᱡᱩᱞᱟᱜᱼᱟ, ᱟᱨ ᱱᱚᱛᱮ ᱫᱟᱠᱟ ᱦᱚᱸ ᱤᱥᱤᱱᱚᱜ ᱛᱤᱧᱟᱹ, ᱟᱨ ᱱᱚᱣᱟ ᱜᱮᱫ ᱦᱚᱸᱧ ᱪᱟᱹᱞᱩ ᱠᱟᱜᱼᱟ᱾ ᱛᱚ ᱴᱷᱤᱠ ᱜᱮᱭᱟ᱾ ᱛᱚ ᱫᱟᱹᱭ ᱠᱚ ᱛᱟᱵᱚ ᱟᱯᱮ ᱠᱚᱢᱮᱱᱴ ᱛᱟᱵᱚ ᱯᱮ, ᱛᱤᱨᱮᱯᱮ ᱵᱮᱨᱮᱫ ᱠᱟᱱᱟ ᱟᱨ ᱪᱮᱫ ᱞᱮᱠᱟ ᱠᱟᱹᱢᱤ ᱠᱚ, ᱦᱮᱲᱦᱮᱫ ᱠᱚᱯᱮ ᱟᱨᱟᱢᱵᱚ ᱟᱠᱟᱫ ᱥᱮ ᱵᱟᱝᱟ, ᱥᱮᱯᱮ ᱪᱟᱵᱟ ᱵᱟᱲᱟ ᱠᱮᱫᱼᱟ? ᱟᱨ ᱤᱧ ᱢᱟ ᱯᱩᱨᱟᱹ ᱡᱳᱨᱥᱳᱨᱤᱧ ᱪᱷᱩᱴᱟᱹᱣ ᱠᱟᱱᱟ, ᱟᱨᱟᱢᱵᱚ ᱟᱠᱟᱫ ᱜᱤᱭᱟᱹᱧ᱾ ᱟᱨ ᱡᱩᱫᱤ ᱱᱤᱭᱟᱹ ᱟᱥᱮ ᱯᱟᱥᱮ ᱢᱮᱱᱟᱜ ᱯᱮ ᱠᱷᱟᱱ ᱫᱚ ᱫᱟᱹᱭ ᱠᱚ, ᱡᱩᱫᱤ ᱟᱯᱮ ᱯᱮ ᱪᱟᱵᱟ ᱟᱠᱟᱫ ᱠᱷᱟᱱ ᱫᱚ, ᱛᱚ ᱦᱤᱡᱩᱜ ᱛᱟᱵᱚ ᱯᱮ, ᱜᱚᱲᱚᱣᱟᱹᱧ ᱯᱮ᱾ ᱟᱨ ᱪᱮᱫ ᱤᱧ ᱞᱟᱹᱭᱟ, ᱤᱱᱟᱹᱜᱮ᱾ ᱛᱚ ᱱᱤᱛᱚᱜ ᱫᱚ ᱫᱟᱠᱟᱧ ᱤᱥᱤᱱ ᱟᱠᱟᱫ ᱛᱮ ᱫᱟᱠᱟ ᱫᱚᱧ ᱟᱬᱜᱚ ᱟᱠᱟᱫᱼᱟ, ᱟᱨ ᱱᱤᱛᱚᱜ ᱫᱚ ᱩᱛᱩ ᱱᱟᱦᱟᱜ ᱤᱧ ᱪᱚᱸᱫᱟᱭᱮᱫᱼᱟ᱾ ᱚᱱᱟ ᱯᱮ ᱧᱮᱞ ᱫᱟᱲᱮᱭᱟᱜ ᱠᱟᱱᱟ᱾ ᱪᱮᱫ ᱤᱧ ᱩᱛᱩᱭᱮᱫᱼᱟ ᱢᱟᱥᱮ? ᱠᱟᱨᱞᱟᱧ ᱵᱷᱟᱡᱟᱭᱮᱫᱼᱟ, ᱠᱟᱨᱞᱟ ᱟᱨ ᱱᱟᱦᱟᱜ ᱤᱭᱟᱹᱧ ᱩᱛᱩᱭᱟ, ᱠᱟᱨᱞᱟ᱾ ᱱᱚᱝᱠᱟ ᱯᱮ ᱧᱮᱞ ᱫᱟᱲᱮᱭᱟᱜ ᱠᱟᱱᱟ᱾ ᱴᱟᱭᱤᱢ ᱱᱤᱛᱚᱜ ᱦᱩᱭᱱᱟ 5ᱴᱟ 20 ᱜᱟᱱ ᱯᱟᱞᱮ ᱦᱩᱭᱱᱟ᱾ ᱟᱨ ᱫᱟᱠᱟ ᱤᱥᱤᱱ ᱠᱟᱛᱮ ᱩᱛᱩ ᱱᱟᱦᱟᱜ ᱤᱧ ᱤᱥᱤᱱ ᱫᱚ ᱵᱟᱝᱟ, ᱪᱚᱸᱫᱟ ᱠᱟᱜ ᱟᱹᱧ, ᱱᱤᱛᱚᱜ ᱤᱧ ᱪᱚᱸᱫᱟ ᱠᱟᱛᱮ ᱠᱷᱟᱸᱡᱚ ᱠᱟᱜ ᱟᱹᱧ ᱱᱤᱛᱚᱜ ᱫᱚ᱾ ᱟᱨ ᱛᱮᱦᱮᱧ ᱫᱚ ᱤᱥᱤᱱ ᱠᱟᱛᱮ ᱱᱟᱦᱟᱜ ᱟᱨ ᱚᱱᱟ ᱩᱞ ᱤᱭᱟᱹ ᱠᱟᱛᱮ ᱤᱧ ᱤᱭᱟᱹᱭᱟ, ᱩᱛᱩ ᱧᱚᱜᱟᱹᱧ ᱱᱟᱦᱟᱜ ᱩᱞ᱾ ᱱᱤᱛᱚᱜ ᱫᱚ ᱠᱟᱨᱞᱟ ᱩᱛᱩ ᱫᱚᱧ ᱤᱥᱤᱱ ᱟᱠᱟᱫᱼᱟ ᱱᱟᱦᱟᱜ, ᱟᱨ ᱱᱤᱛᱚᱜ ᱫᱚᱧ ᱩᱛᱩᱭ ᱞᱟᱜᱟᱫ ᱱᱟᱦᱟᱜ ᱩᱞ᱾ ᱩᱞ ᱱᱟᱦᱟᱜ ᱤᱧ ᱞᱚᱦᱚᱫ ᱟᱠᱟᱫᱼᱟ, ᱱᱤᱛᱚᱜ ᱫᱚ ᱩᱞᱤᱧ ᱩᱛᱩᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱚᱨᱟ᱾ ᱟᱫᱚ ᱩᱞᱤᱧ ᱩᱛᱩᱭᱟ᱾ ᱟᱨ ᱱᱤᱛᱚᱜ ᱫᱚᱧ ᱩᱞ ᱱᱟᱦᱟᱜ ᱤᱧ ᱩᱛᱩᱭᱟ ᱟᱨ ᱡᱚᱜ ᱵᱟᱲᱟ ᱜᱤᱛᱤᱞ ᱜᱟᱥᱟᱣ ᱜᱮ ᱱᱟᱦᱟᱜ ᱢᱮᱱᱟᱜᱼᱟ᱾ ᱫᱟᱠᱟ ᱢᱟᱧ ᱤᱥᱤᱱ ᱠᱮᱜᱼᱟ ᱟᱨ ᱢᱤᱫ ᱫᱮᱠᱷᱟ ᱩᱛᱩᱧ ᱤᱥᱤᱱ ᱟᱠᱟᱫᱼᱟ᱾ ᱱᱚᱣᱟ ᱱᱟᱦᱟᱜ ᱤᱧ ᱤᱥᱤᱱ ᱞᱮᱠᱷᱟᱱ ᱫᱚ ᱦᱩᱭᱱᱟ᱾ ᱛᱟᱨᱯᱚᱨᱮ ᱡᱚᱜ ᱵᱟᱲᱟ ᱦᱩᱭᱩᱜᱼᱟ, ᱜᱤᱛᱤᱞ ᱜᱟᱥᱟᱣ ᱦᱩᱭᱩᱜᱼᱟ, ᱫᱟᱹᱛᱟᱹᱱᱤ ᱠᱟᱛᱮ ᱡᱚᱢ᱾ ᱟᱨ ᱟᱞᱮ ᱥᱮᱫ ᱢᱟᱭ ᱫᱟᱜᱮᱜᱼᱟ ᱚᱱᱠᱟ ᱥᱮᱛᱟᱜ ᱠᱷᱚᱱ, ᱛᱤᱱᱟᱹᱜ 3 ᱫᱤᱱ ᱥᱮ ᱛᱤᱱᱟᱹᱜ ᱥᱤᱛᱩᱝ ᱞᱟᱜ ᱛᱟᱦᱮᱱ ᱡᱳᱨᱥᱳᱨ, ᱟᱨ ᱯᱩᱨᱟᱹ ᱟᱨᱟᱢᱵᱚ ᱠᱮᱜᱼᱟ ᱟᱨᱦᱚᱸ ᱫᱟᱜ᱾ ᱛᱮᱦᱮᱧ ᱦᱚᱸ ᱥᱮᱛᱟᱜ ᱠᱷᱚᱱᱮ ᱫᱟᱜᱮᱜᱼᱟ, ᱡᱷᱤᱴᱤᱠ ᱡᱷᱤᱴᱤᱠᱮ ᱞᱟᱜᱟᱣ ᱠᱟᱜᱼᱟ᱾ ᱟᱨ ᱟᱹᱰᱤ ᱫᱩᱠ ᱨᱮᱱᱟᱜ ᱠᱟᱛᱷᱟ, ᱟᱯᱮ ᱫᱟᱫᱟ ᱟᱜ ᱪᱟᱯᱚᱞ ᱵᱮᱪᱟᱨᱟ ᱛᱚᱯᱟᱜ ᱟᱠᱟᱱ ᱛᱟᱭᱟ᱾ ᱱᱚᱛᱮ ᱯᱩᱭᱥᱟᱹ ᱦᱚᱸ ᱦᱟᱛ ᱨᱮᱢᱟ ᱵᱟᱹᱱᱩᱜᱼᱟ᱾ ᱥᱤᱴᱤᱯᱤᱱᱮ ᱠᱚᱭ ᱵᱟᱲᱟ ᱠᱤᱫᱤᱧᱟ, ᱥᱤᱴᱤᱯᱤᱱ ᱛᱮ ᱤᱭᱟᱹᱭᱟᱭ ᱢᱮᱱᱛᱮ, ᱚᱱᱟ ᱥᱤᱴᱤᱯᱤᱱ ᱛᱮᱦᱚᱸ ᱵᱟᱝ ᱜᱟᱱ ᱞᱮᱱᱟ᱾ ᱤᱱᱠᱟᱹ ᱛᱮᱜᱮ ᱯᱟᱞᱮ ᱚᱠᱟ ᱥᱮᱫ ᱩᱴᱷᱟᱹᱣ ᱮᱱᱟ ᱮᱠᱮᱱ ᱡᱟᱸᱜᱟ ᱛᱮᱜᱮ᱾ ᱱᱤᱛᱚᱜ ᱫᱚ ᱡᱚᱛᱚᱣᱟᱜ ᱠᱟᱹᱢᱤᱧ ᱪᱟᱵᱟ ᱠᱮᱜᱼᱟ᱾ ᱛᱚ ᱵᱟᱹᱴᱤ ᱜᱟᱥᱟᱣ ᱤᱧ ᱪᱟᱞᱟᱣ ᱞᱮᱱ ᱛᱟᱦᱮᱸᱫ, ᱯᱩᱨᱟᱹ ᱡᱷᱚᱨᱚ ᱡᱷᱟᱹᱯᱤ ᱞᱚᱦᱚᱫ ᱪᱟᱵᱟᱭᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱚᱢᱮ ᱫᱟᱜᱮᱜᱼᱟ ᱟᱞᱮ ᱥᱮᱫ ᱢᱟ ᱥᱮᱛᱟᱜ ᱠᱷᱚᱱ᱾ ᱱᱚᱜᱼᱚᱭ ᱯᱩᱨᱟᱹᱭ ᱞᱚᱦᱚᱫ ᱪᱟᱵᱟᱭᱮᱱᱟ᱾ ᱚᱱᱟ ᱪᱟᱛᱚᱢ ᱟᱛᱮᱱᱤᱧ ᱜᱟᱥᱟᱣᱮᱫ ᱛᱟᱦᱮᱱ ᱥᱮ, ᱩᱱ ᱢᱟᱨᱟᱝ ᱪᱟᱛᱚᱢ, ᱪᱟᱛᱚᱢ ᱦᱚᱸ ᱵᱟᱹᱧ ᱥᱟᱢᱵᱲᱟᱣ ᱫᱟᱲᱮᱭᱟᱜᱼᱟ᱾ ᱟᱨ ᱪᱮᱫ ᱮᱢ ᱞᱟᱹᱭᱟ, ᱯᱩᱨᱟᱹᱭ ᱞᱚᱦᱚᱫ ᱪᱟᱵᱟᱭᱮᱱᱟ᱾ ᱟᱨ ᱱᱟᱜ ᱤᱧ ᱞᱟᱹᱭᱮᱫᱼᱟ, ᱥᱮᱛᱟᱜ ᱨᱮ ᱵᱟᱹᱫᱤᱧ ᱪᱟᱞᱟᱜᱼᱟ ᱱᱚᱝᱠᱟ ᱫᱟᱜ ᱨᱮᱫᱚ᱾ ᱛᱚ ᱱᱤᱛᱚᱜ ᱫᱚ ᱵᱨᱟᱥ ᱵᱟᱲᱟ ᱦᱩᱭ ᱠᱟᱛᱮᱱ ᱫᱟᱠᱟ ᱠᱟᱹᱡ ᱡᱚᱢ ᱦᱩᱭᱩᱜᱼᱟ ᱱᱤᱛᱚᱜ ᱫᱚ᱾ ᱵᱟᱪᱷᱟ? ᱟᱨ ᱯᱩᱨᱟᱹ ᱢᱟᱢᱟ ᱪᱚ ᱦᱚᱸ ᱟᱹᱨᱩᱵ ᱨᱮᱰᱤ ᱠᱟᱱᱟ, ᱤᱧ ᱦᱚᱸᱧ ᱨᱮᱰᱤ ᱠᱟᱱᱟ᱾ ᱟᱨ ᱡᱚᱢᱟᱞᱤᱧ ᱱᱤᱛ ᱯᱩᱨᱟᱹ ᱟᱬᱜᱟᱛ ᱨᱮᱞᱤᱧ ᱡᱚᱢ ᱞᱟᱜᱟᱫ᱾ ᱨᱮᱸᱜᱮᱡ ᱠᱟᱱᱟ, ᱦᱚᱞᱟ ᱟᱬᱜᱟᱛ ᱨᱮᱞᱮ ᱡᱚᱢ ᱟᱠᱟᱫᱼᱟ, 7ᱴᱟ ᱜᱮ ᱦᱩᱭ ᱠᱟᱱᱟ᱾ ᱡᱚᱢ ᱦᱩᱭ ᱞᱮᱱ ᱜᱮ᱾ ᱛᱚ ᱱᱤᱛᱚᱜ ᱫᱚ ᱯᱩᱨᱟᱹ ᱫᱟᱠᱟ ᱞᱤᱧ ᱡᱚᱢᱮᱜᱼᱟ ᱱᱟᱦᱟᱜ᱾ ᱢᱟᱢᱟ ᱪᱚ ᱯᱩᱨᱟᱹ ᱡᱚᱢ ᱜᱚᱫ ᱠᱮᱜᱼᱟ᱾ ᱵᱟᱧᱪᱟ ᱞᱩᱜᱽᱲᱤ ᱡᱚᱛᱚ ᱧᱩᱨ ᱪᱟᱵᱟᱭᱮᱱᱟ, ᱩᱱᱠᱤᱱ ᱜᱚᱦᱚᱲ ᱧᱩᱨ ᱪᱟᱵᱟ ᱟᱠᱟᱫᱼᱟ᱾ ᱟᱨ ᱟᱹᱞᱤᱧ ᱫᱚ ᱚᱲᱟᱜ ᱵᱷᱤᱛᱤᱨ ᱨᱮᱞᱤᱧ ᱡᱚᱢᱮᱜᱼᱟ, ᱟᱯᱮ ᱫᱟᱫᱟ ᱫᱚ ᱵᱟᱦᱨᱮ ᱥᱮᱫ ᱨᱮ ᱡᱚᱢᱮᱜᱼᱟ ᱱᱟᱦᱟᱜ᱾ ᱟᱨ ᱩᱛᱩᱧ ᱫᱮᱠᱷᱟᱣ ᱟᱯᱮ ᱠᱟᱱᱟ ᱪᱮᱫ ᱤᱧ ᱩᱛᱩ ᱟᱠᱟᱫᱼᱟ᱾ ᱱᱚᱜᱼᱚᱭ ᱛᱚᱨᱟ ᱩᱞ ᱟᱨ ᱤᱭᱟᱹ ᱟᱹᱲᱩ ᱟᱨ ᱠᱟᱨᱞᱟ ᱠᱟᱹᱡ ᱤᱧ ᱵᱷᱟᱡᱟ ᱧᱚᱜ ᱠᱟᱜᱼᱟ ᱟᱨ ᱩᱞ ᱟᱨ ᱞᱚᱞᱚ ᱫᱟᱠᱟ᱾ ᱢᱟ ᱦᱟᱹᱵᱩᱨᱩᱜ ᱠᱟᱛᱮ ᱡᱚᱢ ᱢᱮ ᱜᱤᱫᱟᱹ᱾ ᱛᱟᱵᱚᱱ ᱫᱚ ᱤᱧ ᱫᱚ ᱱᱟᱦᱟᱜ ᱛᱮᱦᱮᱧ ᱫᱚ ᱠᱟᱹᱢᱤ ᱵᱟᱹᱪᱩᱜᱼᱟ᱾ ᱦᱚᱞᱟ ᱠᱟᱹᱢᱤ ᱵᱟᱲᱟ ᱦᱩᱭᱱᱟ ᱠᱚᱲᱟ, ᱟᱨ ᱦᱚᱞᱟ ᱫᱚ ᱤᱧᱟᱹᱜ ᱪᱚᱯᱚᱞ ᱫᱚ ᱛᱚᱯᱟᱜ ᱮᱱ ᱛᱤᱧᱟᱹ᱾ ᱦᱮᱸ, ᱵᱟᱹᱫᱽ ᱤᱧ ᱫᱚ ᱟᱞᱚᱢ ᱢᱤᱛᱟᱹᱧᱟ᱾ ᱠᱟᱹᱢᱤ ᱚᱲᱟᱜ ᱨᱮ ᱪᱷᱳᱣᱟᱧ ᱦᱚᱨᱦᱚᱭᱟ, ᱥᱠᱩᱞᱤᱧ ᱤᱫᱤᱭᱮᱭᱟ᱾ ᱟᱫᱚ ᱟᱹᱰᱤ ᱥᱮᱬᱟ ᱟᱠᱟᱱᱟ ᱵᱟ᱾ ᱛᱚ ᱥᱟᱱᱟᱢ ᱠᱚ ᱟᱨ ᱪᱮᱫ ᱤᱧ ᱞᱟᱹᱭ ᱛᱟᱵᱚᱱᱟ, ᱟᱯᱮ ᱦᱤᱞᱤ ᱫᱚ ᱦᱮᱡ ᱛᱮ ᱪᱟᱞᱟᱜ ᱠᱟᱱᱟ ᱟᱨ ᱤᱧ ᱫᱚ ᱚᱲᱟᱜ ᱨᱮ ᱢᱤᱱᱟᱹᱧᱟ᱾ ᱠᱟᱹᱢᱤᱭᱟᱹᱧ ᱦᱟᱸᱜ ᱚᱲᱟᱜ ᱨᱮᱦᱚᱸ ᱟᱨ ᱡᱟᱦᱟᱱᱟᱜ ᱤᱧ ᱠᱟᱹᱢᱤ ᱵᱟᱲᱟᱭᱟ ᱱᱟᱦᱟᱜ᱾ ᱟᱨ ᱴᱷᱤᱠ ᱜᱮᱭᱟ ᱛᱟᱵᱚᱱ ᱦᱮᱞᱟ, ᱟᱨ ᱛᱮᱦᱮᱧ ᱠᱷᱚᱱ ᱫᱚ ᱵᱞᱚᱜ ᱱᱟᱜ ᱟᱯᱮ ᱦᱤᱞᱤ ᱠᱚᱱᱴᱤᱱᱤᱭᱩ ᱵᱮᱱᱟᱣᱟ᱾ ᱵᱟᱠᱷᱟᱱ ᱢᱟ ᱱᱟᱦᱟᱜ ᱤᱭᱟᱹ ᱚᱱᱮ ᱵᱟᱝᱠᱷᱟᱱ ᱢᱟ ᱪᱮᱫ? ᱪᱮᱫ ᱚᱱᱟ ᱫᱚ? ᱵᱟᱲᱟᱭ ᱫᱟᱲᱮᱭᱟᱜ ᱠᱟᱱ ᱜᱮᱭᱟ᱾ ᱛᱚ ᱴᱷᱤᱠ ᱜᱮᱭᱟ ᱟᱫᱚ᱾ ᱛᱚ ᱱᱤᱛᱚᱜ ᱫᱚ ᱯᱩᱨᱟᱹ ᱱᱚᱜᱼᱚ ᱱᱚᱝᱠᱟᱧ ᱥᱟᱡᱟᱣ ᱠᱟᱱᱟ, ᱯᱮ ᱧᱮᱞ ᱫᱟᱲᱮᱭᱟᱹᱧ ᱠᱟᱱ ᱜᱮᱭᱟ᱾ ᱟᱨ ᱱᱟᱦᱟᱜ ᱚᱠᱟᱛᱤᱧ ᱪᱟᱞᱟᱜ ᱠᱟᱱᱟ ᱢᱟᱥᱮ ᱵᱟᱲᱟᱭ ᱜᱮᱭᱟ ᱯᱮ ᱱᱟᱦᱟᱜ, ᱟᱯᱮ ᱫᱚ ᱛᱟᱦᱮᱱᱟ ᱨᱮ ᱞᱟᱹᱭ ᱠᱟᱜ ᱯᱮ ᱜᱮᱭᱟ᱾ ᱩᱯᱷ᱾ ᱟᱨ ᱱᱟᱦᱟᱜ ᱤᱧ ᱫᱩᱧ ᱪᱟᱞᱟᱜ ᱠᱟᱱᱟ ᱵᱟᱹᱫᱽ, ᱵᱟᱹᱫᱽᱤᱧ ᱪᱟᱞᱟᱜ ᱠᱟᱱᱟ ᱦᱮᱲᱦᱮᱫ ᱯᱩᱨᱟᱹ ᱮᱠᱞᱟ ᱜᱮ᱾ ᱯᱩᱨᱟᱹ ᱦᱟᱱᱟ ᱛᱟᱞᱟ ᱥᱮᱫ ᱤᱧ ᱪᱟᱞᱟᱜ ᱠᱟᱱᱟ ᱟᱨ ᱤᱧ ᱫᱚ ᱱᱟᱦᱟᱜ ᱮᱠᱞᱟ ᱜᱤᱧ ᱦᱮᱲᱦᱮᱫᱼᱟ᱾ ᱟᱨ ᱱᱚᱣᱟ ᱠᱚᱨᱮ ᱯᱟᱞᱮ ᱢᱩᱞᱤᱭᱟᱹ ᱠᱚᱠᱚ ᱦᱤᱡᱩᱜᱼᱟ ᱱᱟᱦᱟᱜ, ᱵᱮᱲᱟ ᱧᱚᱜ ᱞᱮᱱ ᱜᱮ ᱟᱨ ᱠᱟᱹᱡ ᱦᱤᱡᱩᱜ ᱟᱠᱚ ᱱᱟᱦᱟᱜ᱾ ᱟᱨ ᱤᱧ ᱫᱚ ᱮᱠᱞᱟ ᱜᱮ ᱢᱟᱲᱟᱝ ᱛᱤᱧ ᱦᱮᱡ ᱟᱠᱟᱱᱟ ᱟᱨ ᱮᱠᱞᱟ ᱜᱤᱧ ᱦᱮᱡ ᱟᱠᱟᱱᱟ, ᱟᱫᱚᱢ ᱪᱤᱠᱟᱹᱭᱟ᱾ ᱟᱨ ᱛᱮᱦᱮᱧ ᱫᱚ ᱯᱩᱨᱟᱹ ᱥᱩᱴ ᱥᱟᱴ ᱟᱛᱮᱫ ᱤᱧ ᱦᱮᱡ ᱟᱠᱟᱱᱟ, ᱪᱮᱫᱟᱜ ᱥᱮ ᱦᱚᱞᱟᱧ ᱦᱮᱡ ᱞᱮᱱᱟ, ᱫᱚᱛᱚ ᱢᱟᱧ ᱦᱚᱨᱚᱜ ᱟᱠᱟᱫ ᱜᱮ ᱛᱟᱦᱮᱱ, ᱚᱱᱟ ᱢᱟ ᱴᱷᱤᱠ ᱜᱮᱭᱟ, ᱟᱫᱚ ᱥᱩᱴ ᱵᱟᱹᱧ ᱦᱚᱨᱚᱜ ᱟᱠᱟᱫ ᱛᱟᱦᱮᱸᱫ ᱥᱮ, ᱫᱮᱭ ᱚᱱᱟ ᱵᱟᱧᱪᱷᱟᱱᱟ, ᱚᱱᱟ ᱦᱩᱲᱩ ᱫᱟᱨᱮ ᱛᱮ, ᱚᱱᱟ ᱦᱩᱲᱩ ᱫᱟᱨᱮ ᱛᱮ ᱢᱟᱱᱮᱧ ᱤᱭᱟᱹ ᱟᱠᱟᱱᱟ, ᱡᱷᱟᱲ ᱟᱠᱟᱱᱟᱹᱧ ᱥᱮ, ᱟᱫᱚ ᱯᱩᱨᱟᱹ ᱱᱚᱝᱠᱟ ᱵᱟᱵᱟᱫ ᱠᱤᱫᱤᱧᱟ ᱛᱮᱦᱮᱧ ᱧᱤᱫᱟᱹ, ᱪᱟᱞᱟᱣᱮᱱ ᱧᱤᱫᱟᱹ ᱫᱚᱢᱮᱧ ᱜᱟᱹᱫᱩᱨ ᱮᱱᱟ, ᱜᱟᱹᱫᱩᱨ ᱜᱟᱹᱫᱩᱨ ᱛᱮ ᱚᱱᱟ ᱢᱟᱧ ᱜᱷᱟᱣ ᱟᱠᱟᱫ ᱛᱤᱧᱟᱹ᱾ ᱟᱨ ᱱᱟᱜ ᱛᱤᱱᱟᱹᱜ ᱛᱮ ᱥᱩᱴᱤᱧ ᱦᱚᱨᱚᱜ ᱟᱠᱟᱫ ᱤᱱᱟᱹᱜ ᱛᱮᱢᱟ ᱴᱷᱤᱠ ᱜᱮᱭᱟ, ᱟᱨ ᱚᱱᱟ ᱵᱟᱫᱮ ᱱᱟᱛᱮ ᱱᱟᱜ ᱱᱚᱜᱼᱚᱭ ᱤᱭᱟᱹ ᱥᱮᱱ, ᱡᱟᱸᱜᱟ ᱤᱭᱟᱹ ᱥᱮᱱ, ᱠᱟᱹᱴᱩᱵ ᱥᱮᱱ, ᱚᱱᱛᱮ ᱨᱮᱢᱟᱧ ᱤᱭᱟᱹ ᱟᱠᱟᱱᱟ ᱥᱮ, ᱜᱟᱹᱫᱩᱨ ᱜᱷᱟᱣ ᱟᱠᱟᱫ ᱛᱤᱧᱟᱹᱧ, ᱵᱮᱸᱰᱮᱨ ᱟᱠᱟᱱᱟ, ᱚᱱᱟ ᱨᱮᱢᱟ ᱚᱱᱟ ᱜᱷᱟᱥ ᱠᱚᱛᱮ ᱤᱭᱟᱹᱜ ᱠᱟᱱ ᱠᱷᱟᱱ ᱚᱱᱟ ᱢᱟ ᱦᱟᱹᱥᱩᱭᱤᱧ ᱠᱟᱱᱟ᱾ ᱚ, ᱴᱷᱤᱠ ᱜᱮᱭᱟ, ᱛᱚᱵᱮ ᱦᱟᱺᱰᱤᱧ ᱧᱮᱞ ᱦᱚᱪᱚ ᱯᱮᱭᱟ᱾ ᱦᱚᱞᱟᱧ ᱦᱮᱡ ᱞᱮᱱᱟ, ᱦᱚᱞᱟ ᱫᱚ ᱱᱟᱦᱟᱜ ᱦᱟᱱᱮ ᱱᱟᱦᱟᱜ ᱞᱤᱧ ᱨᱟᱜᱟ ᱨᱟᱹᱜᱤ ᱜᱚᱫ ᱮᱱᱛᱮ ᱱᱟᱦᱟᱜ ᱤᱧ ᱫᱚ ᱨᱟᱹᱜᱤ ᱛᱤᱧ ᱦᱮᱡ ᱜᱚᱫ ᱞᱮᱱᱟ᱾ ᱨᱟᱹᱜᱤ ᱛᱮᱫᱚ ᱵᱟᱝᱟ, ᱟᱨ ᱠᱟᱹᱢᱤ ᱦᱚᱸ ᱢᱮᱱᱟᱜ ᱜᱮᱭᱟ ᱥᱮ ᱵᱟᱝ ᱪᱟᱵᱟ ᱟᱠᱟᱱᱟ᱾ ᱟᱫᱚ ᱫᱟᱜ ᱦᱚᱸ ᱵᱟᱹᱱᱩᱜᱼᱟ ᱤᱭᱟᱹ ᱵᱟᱹᱫᱽ ᱨᱮ᱾ ᱯᱷᱟᱴᱟᱨ ᱯᱷᱟᱴᱟᱨᱤᱧ ᱤᱭᱟᱹ ᱵᱟᱲᱟ ᱠᱮᱜᱼᱟ, ᱛᱤ ᱠᱚ ᱦᱟᱹᱥᱩ ᱪᱟᱵᱟ ᱠᱤᱫᱤᱧᱟ᱾ ᱟᱨ ᱢᱤᱫ ᱦᱚᱨᱟ ᱛᱟᱨᱟ ᱦᱟᱸᱜ ᱤᱧ ᱦᱮᱲᱦᱮᱫ ᱦᱚᱴᱚ ᱠᱟᱜᱼᱟ᱾ ᱟᱨ ᱛᱮᱦᱮᱧ ᱦᱟᱸᱜ ᱛᱤᱱᱟᱹᱜ ᱤᱧ ᱦᱮᱲᱦᱮᱫᱮᱜᱼᱟ, ᱛᱮᱦᱮᱧ ᱢᱟ ᱟᱬᱜᱟᱛ ᱨᱮᱜᱮ ᱱᱟᱜ ᱤᱧ ᱦᱮᱡ ᱟᱠᱟᱱᱟ ᱱᱟᱦᱟᱜ᱾ 7ᱴᱟ, 7:30ᱴᱟ ᱦᱩᱭ ᱠᱟᱱᱟ᱾ ᱛᱚ ᱪᱚᱞᱚ, ᱛᱤᱱᱟᱹᱜ ᱛᱮᱦᱮᱧᱤᱧ ᱠᱟᱹᱢᱤ ᱠᱟᱱᱟ᱾ ᱟᱨ ᱪᱮᱫ ᱤᱧ ᱢᱮᱱᱟ, ᱫᱟᱹᱭ ᱠᱚ ᱛᱟᱵᱚ ᱜᱚᱲᱚᱣᱟᱹᱧ ᱯᱮᱥᱮ ᱵᱟᱨᱥᱤᱧ ᱜᱟᱱ᱾ ᱮᱠᱞᱟ ᱜᱤᱧ ᱪᱷᱩᱴᱟᱹᱣ ᱠᱟᱱᱟ ᱫᱟᱭᱟ ᱜᱮ᱾ ᱟᱫᱚᱢ ᱪᱤᱠᱟᱹᱭᱟ, ᱮᱠᱞᱟ ᱦᱚᱲ ᱫᱚ ᱮᱱᱛᱮᱫ᱾ ᱛᱚ ᱪᱚᱞᱚ, ᱠᱟᱹᱴᱤᱡ ᱦᱚᱨ ᱠᱚ ᱧᱮᱞ ᱧᱮᱞ ᱛᱮ ᱪᱟᱞᱟᱣ ᱦᱩᱭᱩᱜᱼᱟ᱾ ᱵᱤᱧ ᱠᱚ ᱮᱢᱟᱱ ᱠᱚᱠᱚ ᱛᱟᱦᱮᱸ ᱠᱚᱜᱼᱟ, ᱯᱩᱨᱟᱹ ᱫᱚᱢᱮ ᱞᱟᱴᱟ ᱟᱠᱟᱱᱟ, ᱯᱮ ᱧᱮᱞ ᱫᱟᱲᱮᱭᱟᱜ ᱠᱟᱱᱟ ᱦᱚᱨ ᱠᱚ᱾ ᱢᱟᱱᱮ ᱱᱚᱛᱮ ᱦᱚᱸ ᱦᱟᱱᱮ ᱠᱚᱭᱚᱜ ᱠᱟᱛᱮ ᱠᱚᱫᱚ ᱟᱞᱚᱢ ᱛᱟᱲᱟᱢᱟ, ᱵᱟᱝᱠᱷᱟᱱ ᱞᱮᱵᱮᱫ ᱮᱢᱟᱱ ᱠᱚᱣᱟ ᱢᱟ ᱵᱟᱝᱠᱷᱟᱱ᱾ ᱛᱚ ᱴᱷᱤᱠ ᱜᱮᱭᱟ, ᱦᱟᱸᱰᱮ ᱵᱟᱹᱫᱽ ᱥᱮᱴᱮᱨ ᱠᱟᱛᱮᱧ ᱫᱮᱠᱷᱟᱣ ᱟᱯᱮᱭᱟ ᱪᱮᱫ ᱞᱮᱠᱟᱧ ᱦᱮᱲᱦᱮᱫᱮᱜᱼᱟ, ᱪᱮᱫ ᱞᱮᱠᱟᱧ ᱠᱟᱹᱢᱤ ᱠᱟᱱᱟ᱾ ᱛᱚ ᱴᱷᱤᱠ ᱜᱮᱭᱟ᱾ ᱛᱚ ᱯᱷᱟᱭᱱᱟᱞᱤ ᱱᱤᱛᱚᱜ ᱫᱚ ᱵᱟᱹᱫᱤᱧ ᱥᱮᱴᱮᱨ ᱟᱠᱟᱱᱟ᱾ ᱟᱨ ᱵᱟᱹᱫᱽ ᱥᱮᱴᱮᱨ ᱠᱟᱛᱮ ᱱᱟᱦᱟᱜ ᱚᱱᱟ ᱢᱟᱲᱟᱝ ᱫᱚ ᱜᱷᱟᱹᱭᱤᱧ ᱮᱥᱮᱫᱟ, ᱪᱮᱫᱟᱜ ᱥᱮ ᱵᱟᱹᱫᱽ ᱨᱮ ᱫᱟᱜ ᱵᱟᱝ ᱛᱟᱦᱮᱱ ᱠᱟᱱᱟ, ᱚᱸᱰᱮ ᱦᱟᱱᱛᱮ ᱞᱤᱸᱜᱤ ᱪᱟᱵᱟᱜ ᱠᱟᱱᱟ᱾ ᱚᱱᱟ ᱜᱷᱟᱹᱭ ᱢᱟᱲᱟᱝ ᱤᱧ ᱮᱥᱮᱫᱟ, ᱛᱟᱨᱯᱚᱨᱮ ᱦᱮᱲᱦᱮᱫ ᱤᱧ ᱮᱦᱚᱵ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱷᱟᱥ ᱜᱷᱟᱥ ᱟᱠᱟᱱᱟ ᱚᱱᱮ ᱚᱱᱟ ᱠᱚᱨᱮ, ᱡᱮ ᱚᱱᱮ ᱟᱨᱟᱜ ᱟᱨᱟᱜ ᱧᱮᱞᱚᱜ ᱠᱟᱱᱟ ᱚᱱᱮ᱾ ᱚᱱᱟ ᱠᱚᱨᱮ ᱫᱚ ᱯᱟᱣᱟᱨ ᱛᱮ ᱜᱷᱟᱥ ᱟᱠᱟᱱᱟ᱾ ᱛᱚ ᱴᱷᱤᱠ ᱜᱮᱭᱟ, ᱪᱚᱞᱚ ᱱᱤᱛᱚᱜ ᱤᱧ ᱟᱨᱟᱢᱵᱚ ᱞᱮᱜᱮ, ᱡᱟᱹᱥᱛᱤ ᱵᱟᱝ ᱵᱤᱞᱚᱢ ᱦᱩᱭᱩᱜᱼᱟ ᱟᱫᱚ᱾ ᱛᱚ ᱱᱤᱛᱚᱜ ᱫᱚ ᱫᱟᱜ ᱧᱩ ᱱᱟᱦᱟᱜ ᱤᱧ ᱨᱟᱠᱟᱵ ᱟᱠᱟᱱᱟ, ᱫᱟᱜ ᱛᱮᱛᱟᱝ ᱠᱤᱫᱤᱧᱟ ᱟᱨ ᱫᱟᱜ ᱠᱟᱹᱴᱤᱡ ᱤᱧ ᱧᱩ ᱧᱚᱜ ᱞᱟᱜᱟᱫ᱾ ᱛᱚ ᱱᱤᱛᱚᱜ ᱫᱚ ᱤᱧ ᱫᱚ ᱦᱮᱲᱦᱮᱫ ᱫᱚ ᱵᱟᱹᱧ ᱯᱩᱨᱟᱹᱣ ᱠᱟᱜᱼᱟ ᱪᱮ, ᱟᱫᱚ ᱫᱟᱠᱟ ᱠᱚ ᱨᱮᱸᱜᱮᱡ ᱠᱤᱫᱤᱧᱟ, ᱚᱲᱟᱜ ᱥᱮᱫ ᱤᱧ ᱪᱟᱞᱟᱜ ᱠᱟᱱᱟ᱾ ᱟᱫᱚ ᱱᱤᱛᱚᱜ ᱫᱚ ᱵᱟᱹᱧ ᱦᱤᱡᱩᱜᱼᱟ ᱤᱱᱟᱹᱜ ᱜᱮ ᱛᱮᱦᱮᱧ ᱫᱚ, ᱜᱟᱯᱟ ᱯᱟᱹᱨᱤᱡ, ᱜᱟᱯᱟ ᱱᱟᱦᱟᱜ ᱯᱟᱞᱮ ᱢᱤᱫ ᱰᱚᱸᱰᱮᱠ ᱦᱩᱭᱩᱜᱼᱟ᱾ ᱟᱨ ᱤᱧ ᱟᱭᱳ ᱱᱟᱦᱟᱜ 10ᱴᱟ ᱥᱮ 11ᱴᱟ ᱜᱟᱱ ᱠᱚ ᱥᱮᱱᱮ ᱦᱮᱡ ᱟᱠᱟᱱᱟ, ᱜᱚᱲᱚ ᱟᱠᱟᱫᱤᱧᱟ, ᱩᱱᱤ ᱫᱚᱧ ᱵᱟᱹᱜᱤ ᱦᱚᱴᱚ ᱟᱫᱮᱭᱟ᱾ ᱦᱚᱸ, ᱟᱫᱚᱧ ᱦᱚᱦᱚᱣᱟᱫ ᱛᱮᱜᱮ ᱛᱟᱦᱮᱱ ᱢᱮᱛᱟᱭ ᱠᱟᱹᱱᱟᱹᱧ, ᱫᱮᱞᱟ ᱞᱟᱝ ᱪᱟᱞᱟᱜᱼᱟ, ᱞᱟᱹᱭᱮᱫᱼᱟ ᱪᱟᱞᱟᱣ ᱦᱟᱛᱟᱲᱚᱜ ᱢᱮ᱾ ᱟᱨ ᱤᱧ ᱫᱚ ᱫᱟᱠᱟ ᱠᱚ ᱨᱮᱸᱜᱮᱡ ᱠᱤᱫᱤᱧᱟ, ᱪᱮᱫᱟᱜ ᱥᱮ ᱥᱮᱛᱟᱜ 7ᱴᱟ ᱨᱮᱜᱮᱧ ᱡᱚᱢ ᱟᱠᱟᱫ ᱫᱟᱠᱟ, ᱦᱮᱸ, 7ᱴᱟ ᱨᱤᱧ ᱡᱚᱢ ᱟᱠᱟᱫᱼᱟ, 7:30 ᱛᱤᱧ ᱚᱰᱚᱠ ᱟᱠᱟᱱᱟ ᱚᱲᱟᱜ ᱠᱷᱚᱱ᱾ ᱛᱮ ᱨᱮᱸᱜᱮᱡ ᱠᱤᱫᱤᱧᱟ ᱨᱮᱸᱜᱮᱡ ᱦᱚᱸ, ᱟᱨ ᱱᱚᱜᱼᱚ ᱱᱟ ᱛᱤ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟᱛᱮ ᱱᱚᱜᱼᱚᱭ ᱯᱩᱨᱟᱹ ᱚᱱᱟ ᱜᱷᱟᱥ ᱚᱰᱚᱠ ᱟᱠᱟᱱᱟ ᱪᱮ ᱨᱟᱪᱟᱜ ᱨᱟᱪᱟᱜ ᱛᱮ ᱛᱤ ᱠᱚ ᱦᱟᱹᱥᱩ ᱪᱟᱵᱟ ᱠᱤᱫᱤᱧᱟ᱾ ᱟᱨᱤᱧ ᱢᱮᱱᱮᱫᱼᱟ, ᱟᱨ ᱰᱟᱸᱰᱟ ᱠᱚ, ᱟᱨᱤᱧ ᱢᱮᱱᱮᱫᱼᱟ, ᱛᱟᱦᱮᱱᱚᱜ ᱵᱚᱨᱚᱝ ᱜᱟᱯᱟ ᱠᱷᱟᱜ, ᱜᱟᱯᱟ ᱦᱩᱭᱩᱜᱼᱟ᱾ ᱛᱮᱦᱮᱧ ᱫᱚ ᱟᱫᱚ ᱤᱱᱟᱹᱜ ᱜᱮ᱾ ᱪᱟᱞᱟᱣ ᱠᱟᱛᱮ ᱩᱢ ᱯᱷᱟᱨᱪᱟ ᱵᱟᱲᱟ ᱠᱟᱛᱮ ᱡᱚᱢ ᱦᱩᱭᱩᱜᱼᱟ ᱫᱟᱠᱟ ᱠᱚ᱾ ᱫᱟᱠᱟ ᱡᱚᱢ ᱠᱟᱛᱮ ᱢᱤᱫ ᱰᱚᱸᱰᱮᱠ ᱜᱟᱱ ᱡᱤᱨᱟᱹᱣ ᱧᱚᱜ ᱠᱟᱛᱮ ᱟᱫᱚ ᱚᱲᱟᱜ ᱨᱮᱱᱟᱜ ᱠᱟᱹᱢᱤ ᱟᱨᱚ ᱧᱮᱞ ᱦᱩᱭᱩᱜᱼᱟ᱾ ᱫᱟᱜ ᱟᱹᱜᱩ ᱠᱚ ᱢᱮᱱᱟᱜᱼᱟ, ᱜᱤᱛᱤᱞ ᱜᱟᱥᱟᱣ, ᱪᱚᱸᱫᱟ ᱵᱟᱥᱟᱝ᱾ ᱛᱚ ᱴᱷᱤᱠ ᱜᱮᱭᱟ, ᱱᱤᱛᱚᱜ ᱛᱤᱱᱟᱹᱜ ᱜᱩᱴᱮ ᱦᱩᱭᱱᱟ? 7ᱴᱟ ᱨᱤᱧ ᱦᱮᱡ ᱟᱠᱟᱱᱟ, ᱜᱩᱴᱮ ᱨᱤᱧ ᱨᱩᱣᱟᱹᱲ ᱠᱟᱱᱟ᱾ ᱛᱚ ᱴᱷᱤᱠ ᱜᱮᱭᱟ, ᱪᱚᱞᱚ ᱚᱲᱟᱜ ᱨᱮ ᱪᱮᱫ ᱟᱯᱮ ᱫᱟᱫᱟ ᱛᱟᱹᱠᱤᱱ ᱢᱮᱱᱟᱜ ᱠᱤᱱᱟ ᱥᱮ ᱵᱟᱝ, ᱪᱮᱫ ᱠᱤᱱ ᱪᱤᱠᱟᱹᱭᱮᱫᱼᱟ᱾ ᱛᱚ ᱯᱩᱨᱟᱹ ᱱᱤᱛᱚᱜ ᱚᱲᱟᱜ ᱤᱧ ᱥᱮᱴᱮᱨ ᱟᱠᱟᱱᱟ᱾ ᱟᱨ ᱟᱯᱮ ᱫᱟᱫᱟ ᱟᱨ ᱢᱟᱢᱟ ᱪᱮ ᱯᱩᱨᱟᱹ ᱥᱤᱧ ᱯᱚᱴᱚᱢ ᱟᱛᱮ ᱠᱤᱱ ᱡᱟᱹᱯᱤᱫ ᱜᱚᱫ ᱠᱟᱜᱼᱟ᱾ ᱟᱨ ᱞᱩᱜᱽᱲᱤ ᱛᱟᱥᱮᱧ ᱞᱟᱹᱭᱟᱫ ᱢᱮ ᱛᱟᱦᱮᱸᱫ ᱫᱚ ᱪᱮᱫᱟᱜ ᱱᱟ ᱵᱟᱢ ᱛᱟᱥᱮ ᱞᱟᱜᱼᱟ? ᱡᱟᱹᱯᱤᱫ ᱜᱮᱢ ᱛᱟᱦᱮᱸ ᱞᱮᱱᱟ ᱵᱟ? ᱦᱮᱸ? ᱞᱩᱜᱽᱲᱤ ᱛᱟᱥᱮᱧ ᱞᱟᱹᱭᱟᱫ ᱢᱮ ᱛᱟᱦᱮᱸᱫ, ᱪᱮᱫᱟᱜ ᱵᱟᱢ ᱛᱟᱥᱮ ᱞᱟᱜᱼᱟ? ᱪᱮᱫ? ᱟᱯᱮ ᱫᱟᱫᱟ ᱞᱩᱜᱽᱲᱤ ᱛᱟᱥᱮᱧ ᱞᱟᱹᱭ ᱦᱚᱴᱚᱣᱟᱫᱮ ᱛᱟᱦᱮᱸᱫ, ᱞᱩᱜᱽᱲᱤ ᱦᱚᱸ ᱵᱟᱭ ᱛᱟᱥᱮ ᱟᱠᱟᱫ ᱛᱤᱧᱟᱹ᱾ ᱱᱤᱛᱚᱜ ᱫᱚ ᱟᱨ ᱪᱮᱫ ᱤᱧ ᱦᱚᱨᱚᱜᱟ? ᱵᱟᱝ ᱫᱚ ᱟᱢᱟᱜ ᱤᱧ ᱦᱚᱨᱚᱜᱟ ᱥᱮ ᱪᱮᱫ ᱞᱮᱠᱟ? ᱵᱟᱝ? ᱨᱚᱦᱚᱲ ᱠᱚᱜᱼᱟ ᱯᱟᱨᱟ ᱦᱩᱱᱟᱹᱝ᱾ ᱥᱟᱱᱟᱢ ᱠᱚ ᱤᱧ ᱫᱚ ᱡᱟᱹᱯᱤᱫ ᱠᱷᱚᱱ ᱱᱤᱛᱚᱜ ᱤᱧ ᱵᱮᱨᱮᱫ ᱮᱱᱟ ᱟᱨ ᱟᱯᱮ ᱞᱤᱧ ᱛᱩᱯᱩᱱ ᱠᱟᱹᱱᱟᱹᱧ, ᱦᱚᱨᱦᱚ ᱠᱟᱛᱮ ᱱᱚᱣᱟ ᱟᱡᱟᱜ ᱥᱟᱭᱟ ᱛᱤᱧ ᱡᱚᱫᱚ᱾ ᱦᱩᱛᱩᱢ ᱯᱟᱨᱪᱷᱟᱭᱮᱱᱟᱹᱧ, ᱱᱤᱛᱚᱜ ᱡᱟᱹᱯᱤᱫ ᱠᱷᱚᱱᱤᱧ ᱵᱮᱨᱮᱫ ᱮᱱᱟ᱾ ᱟᱨ ᱥᱟᱠᱮᱨᱟ ᱡᱟᱹᱯᱤᱫ ᱟᱠᱟᱫᱼᱟ᱾ ᱯᱩᱨᱟᱹᱣ ᱠᱮᱫ ᱛᱮᱵᱤᱱ? ᱯᱩᱨᱟᱹ ᱜᱷᱟᱥ ᱠᱟᱱᱟ᱾ ᱯᱩᱨᱟᱹ ᱜᱷᱟᱥ ᱠᱟᱱᱟ ᱥᱮ? ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱚᱠᱟ ᱠᱚ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱴᱷᱤᱠ ᱜᱮᱭᱟ ᱛᱟᱵᱚᱱ, ᱟᱨ ᱪᱮᱫ ᱤᱧ ᱞᱟᱹᱭᱟ, ᱟᱨ ᱨᱳᱵᱵᱟᱨ ᱠᱮ ᱨᱳᱵᱵᱟᱨ ᱫᱚ ᱞᱟᱭᱤᱵᱷ ᱞᱤᱧ ᱦᱤᱡᱩᱜᱼᱟ ᱦᱮᱞᱟ᱾ ᱩᱱ ᱥᱚᱢᱚᱭ ᱢᱟᱱᱮ ᱟᱞᱟᱜᱽ ᱫᱷᱟᱨᱟ ᱠᱚᱨᱟᱣ ᱦᱩᱭᱩᱜᱼᱟ ᱩᱱ ᱥᱚᱢᱚᱭ ᱫᱚ᱾ ᱢᱟᱱᱮ ᱟᱵᱚ ᱢᱤᱱᱤᱢᱟᱢ 6ᱴᱟ, ᱵᱟᱠᱷᱟᱱ ᱠᱚᱢᱮᱱᱴ ᱯᱮ ᱛᱤᱱ ᱠᱚᱨᱮ ᱟᱭᱳ ᱠᱚ ᱫᱟᱹᱭ ᱠᱚᱠᱚ ᱥᱚᱢᱚᱭᱚᱜ ᱠᱟᱱᱟ, ᱢᱟᱱᱮ ᱵᱷᱤᱰᱤᱭᱳ ᱧᱮᱞ ᱥᱚᱴᱷᱤᱠ ᱴᱟᱭᱤᱢ ᱛᱤᱨᱮ᱾ ᱪᱟ ᱟᱹᱭᱩᱵ ᱵᱮᱲᱟ ᱢᱟ ᱵᱟᱭ ᱥᱚᱢᱵᱷᱚᱵᱚᱜᱼᱟ, ᱪᱮᱫ ᱞᱮᱠᱟ ᱢᱟᱱᱮ ᱠᱟᱹᱢᱤ ᱠᱷᱚᱱ ᱠᱚ ᱦᱤᱡᱩᱜᱼᱟ, ᱛᱩᱯᱩ ᱯᱟᱨᱪᱟᱜ ᱟᱠᱚ, ᱫᱟᱠᱟ ᱩᱛᱩ ᱠᱚ ᱪᱚᱸᱫᱟᱭᱟ, ᱛᱤᱨᱮ ᱠᱚ ᱧᱮᱞᱟ ᱞᱟᱭᱤᱵᱷ ᱫᱚ᱾ ᱛᱤᱱ ᱥᱚᱢᱚᱭ ᱫᱟᱠᱟ ᱠᱚ ᱡᱚᱢᱟ ᱩᱱ ᱥᱚᱢᱚᱭ ᱠᱚᱜᱮ ᱯᱟᱞᱮ᱾ ᱟᱨ ᱠᱚᱢᱮᱱᱴ ᱯᱮ ᱛᱤᱱ ᱠᱚᱨᱮ ᱞᱟᱭᱤᱵᱷ ᱯᱮ ᱥᱚᱢᱚᱭᱚᱜᱼᱟ ᱧᱮᱞ᱾ ᱛᱚ ᱠᱷᱟᱛᱨᱟ ᱫᱷᱟᱨᱟ ᱮᱱ ᱦᱤᱞᱳᱜ ᱢᱟᱱᱮ ᱵᱷᱤᱱᱟᱹ ᱵᱷᱤᱱᱟᱹ ᱮᱠᱥᱟᱭᱴᱤᱝ ᱫᱷᱟᱨᱟ ᱠᱚᱨᱟᱣ ᱦᱩᱭᱩᱜᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱟ ᱵᱮᱥ ᱜᱮ ᱢᱮᱱᱟᱜ ᱯᱮᱭᱟ ᱛᱚ?